ᱴᱟᱱ, ᱠᱩᱨᱩ ᱴᱩᱠᱩᱨᱩ ᱴᱩᱠᱩ ᱰᱩᱢ ᱰᱩᱢ ᱴᱟᱱ, ᱠᱩᱨᱩ ᱴᱩᱠᱩᱨᱩ ᱴᱩᱠᱩ ᱰᱩᱢ ᱰᱩᱢ ᱴᱟᱱ, ᱠᱩᱨᱩ ᱴᱩᱠᱩᱨᱩ ᱴᱩᱠᱩ ᱰᱩᱢ ᱰᱩᱢ ᱴᱟᱱ, ᱠᱩᱨᱩ ᱴᱩᱠᱩ ᱰᱟᱱ, ᱠᱩᱨᱩ ᱴᱟᱠᱩᱨᱩ ᱴᱟᱠᱩᱨᱩ᱾ No, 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 no. ᱮᱱᱟ ᱦᱤᱞᱳᱜ ᱢᱟ ᱟᱹᱰᱤ ᱡᱳᱨᱤᱧ ᱚᱫᱷᱟᱣ ᱠᱮᱫ ᱠᱤᱱᱟ, ᱮᱜᱮᱨ ᱦᱚᱸᱧ ᱮᱜᱮᱨ ᱠᱮᱫ ᱠᱤᱱᱟ, ᱟᱨ ᱛᱮᱦᱮᱧ ᱢᱟᱠᱤᱱ ᱜᱚᱛᱤᱭᱟᱹᱧ ᱠᱟᱱᱟ᱾ ᱢᱮᱱᱠᱷᱟᱱ ᱨᱚᱲ ᱢᱟ ᱥᱟᱱᱟᱧ ᱠᱟᱱᱟ, ᱟᱫᱚ ᱪᱮᱫ ᱠᱚᱠᱤᱱ ᱢᱮᱱ ᱮᱢᱟᱱᱟ, ᱦᱟᱯᱮᱧ ᱨᱚᱲᱟᱠᱤᱱ ᱜᱮ᱾ ᱮᱛᱮᱱᱟ ᱮ ᱢᱟᱹᱭ, ᱢᱟᱹᱭ, ᱵᱟᱹᱵᱤᱱ ᱨᱚᱲᱟ ᱵᱟ? ᱟᱹᱞᱤᱧ ᱠᱚᱫᱚ ᱵᱟᱹᱞᱤᱧ ᱨᱚᱲ ᱵᱟᱲᱟᱭᱟ᱾ ᱤᱱᱟᱹ ᱦᱤᱞᱳᱜ ᱠᱟᱛᱷᱟ ᱫᱚ ᱵᱟᱢ ᱩᱭᱦᱟᱹᱨᱟ, ᱩᱱᱟᱹᱜ ᱮᱢ ᱞᱟᱜᱟ ᱠᱮᱫ ᱞᱤᱧᱟ, ᱫᱟᱞ ᱠᱮᱫ ᱞᱤᱧᱟ, ᱟᱨ ᱱᱤᱛᱚᱜ ᱨᱚᱲ ᱜᱚᱫ ᱥᱟᱱᱟᱭᱮ ᱠᱟᱱᱟ᱾ ᱮᱱᱟ ᱟᱸᱡᱚᱢ ᱵᱤᱱ, ᱫᱟᱞ ᱛᱚᱞ ᱢᱟ ᱦᱩᱭᱩᱜ ᱜᱮᱭᱟ, ᱟᱫᱚ ᱟᱹᱵᱤᱱ ᱦᱚᱸ ᱚᱱᱠᱟ ᱜᱮᱵᱤᱱ ᱵᱷᱩᱞᱟᱱ ᱛᱟᱦᱮᱸᱜᱼᱟ, ᱚᱱᱟ ᱠᱷᱟᱹᱛᱤᱨ ᱤᱧ ᱦᱚᱸᱧ ᱨᱟᱹᱜᱤᱭᱮᱱᱟ᱾ ᱟᱫᱚ ᱤᱧ ᱦᱚᱸ ᱵᱟᱝ ᱨᱚᱲ ᱥᱟᱱᱟᱧ ᱠᱟᱱᱟ, ᱢᱮᱱᱠᱷᱟᱱ ᱩᱱᱤ ᱡᱚ ᱴᱚᱱᱴᱚ ᱦᱟᱲᱟᱢᱮ ᱦᱮᱡ ᱞᱮᱱᱟᱭ ᱥᱮᱛᱟᱜ ᱨᱮ, ᱩᱱᱤ ᱤᱧᱮ ᱠᱟᱹᱢᱤ ᱦᱚᱦᱚ ᱠᱟᱣᱫᱤᱧᱟᱭ ᱱᱟ ᱠᱷᱚᱛᱤᱧ ᱫᱤᱯᱤᱞᱟ ᱦᱟᱸᱜ ᱟᱠᱚ ᱚᱲᱟᱜ, ᱟᱠᱚᱣᱟᱜ ᱵᱟᱹᱫᱽ ᱨᱮ᱾ ᱟᱫᱚᱭ ᱞᱟᱹᱭᱮᱫ ᱛᱟᱦᱮᱸᱜ ᱟᱭ ᱟᱹᱵᱤᱱ ᱦᱚᱸ ᱪᱮᱛᱟᱭ ᱦᱚᱦᱚ ᱠᱟᱣᱟᱫ ᱵᱤᱱᱟᱭ᱾ ᱟᱫᱚ ᱢᱤᱫᱴᱟᱝ ᱵᱟᱹᱫᱽ ᱨᱮᱵᱚᱱ ᱠᱟᱹᱢᱤᱭᱟ ᱥᱮ, ᱟᱫᱚ ᱨᱚᱲ ᱢᱟ ᱦᱩᱭᱩᱜ ᱜᱮᱭᱟ᱾ ᱟᱫᱚ ᱚᱱᱟ ᱠᱷᱟᱹᱛᱤᱨ ᱱᱤᱛᱚᱜ ᱤᱧ ᱨᱚᱲ ᱥᱟᱰᱮᱭᱟᱵᱤᱱ ᱠᱟᱱᱟ᱾ ᱡᱩᱫᱤ ᱵᱟᱹᱵᱤᱱ ᱨᱚᱲᱟ, ᱛᱚᱵᱮ ᱚᱸᱰᱮ ᱦᱟᱸᱜ ᱠᱟᱹᱢᱤ ᱴᱷᱮᱡ ᱫᱤᱠᱤ ᱦᱟᱸᱜ ᱵᱟᱹᱵᱤᱱ ᱨᱚᱲ ᱛᱮ ᱦᱟᱸᱜ ᱤᱧ ᱥᱟᱞᱟᱜ ᱧᱮᱞᱚᱜ ᱜᱮ ᱫᱚᱵᱤᱱ᱾ ᱮᱱᱟ, ᱨᱚᱲᱟᱭᱟᱞᱟᱝ, ᱵᱟᱠᱷᱟᱱ ᱢᱤᱫᱴᱟᱝ ᱵᱟᱹᱫᱽ ᱨᱮᱜᱮ ᱦᱟᱸᱜ ᱵᱚ ᱠᱟᱹᱢᱤᱭᱟ, ᱚᱠᱟ ᱞᱮᱠᱟ ᱚᱱᱠᱟ ᱠᱟᱹᱢᱤᱭᱟᱞᱮ? ᱚᱱᱟ ᱜᱮᱛᱚ ᱫᱚᱯᱛᱟ ᱦᱟᱹᱴᱤᱧ ᱠᱚᱦᱚᱸ ᱵᱟᱭ ᱜᱟᱱᱚᱜᱼᱟ᱾ ᱦᱮᱸ᱾ ᱨᱚᱲᱟᱭᱟᱞᱟᱝ᱾ ᱦᱳᱭ ᱱᱟ᱾ ᱚᱱᱟ ᱮ ᱫᱟᱹᱭ᱾ ᱮᱱᱟᱞᱤᱧ ᱨᱚᱲ ᱜᱮᱭᱟ ᱨᱚᱲ ᱫᱚ, ᱟᱫᱚ ᱩᱱ ᱦᱤᱞᱳᱜ ᱚᱫᱷᱟ ᱫᱚᱞᱤᱧ ᱦᱤᱲᱤᱧᱟ ᱟᱫᱚ᱾ ᱦᱳᱭ᱾ ᱚ ᱦᱚᱸ᱾ ᱡᱮᱛᱮ ᱨᱮᱦᱚᱸ ᱢᱤᱫᱴᱟᱝ ᱵᱟᱹᱫᱽ ᱨᱮ ᱦᱟᱸᱜ ᱵᱚ ᱠᱟᱹᱢᱤᱭᱟ ᱦᱳᱭ, ᱥᱮ᱾ ᱚᱱᱟ ᱠᱟᱛᱷᱟ ᱜᱮ, ᱟᱫᱚ ᱵᱟᱹᱫᱽ ᱨᱮᱵᱚᱱ ᱠᱟᱹᱢᱤᱭᱟ ᱥᱮ, ᱟᱫᱚ ᱨᱚᱲ ᱛᱮᱢᱟ ᱦᱩᱭᱩᱜ ᱜᱮ, ᱫᱚᱠᱛᱟ ᱠᱚᱢᱟ ᱦᱟᱸᱜ ᱤᱧ ᱠᱚᱭ ᱵᱤᱱᱟ᱾ ᱦᱮᱸ᱾ ᱟᱨ ᱟᱹᱵᱤᱱ ᱦᱚᱸᱵᱤᱱ ᱫᱚᱨᱠᱟᱨᱚᱜ ᱠᱷᱟᱱ ᱵᱤᱱ ᱠᱚᱭᱤᱧᱟ᱾ ᱦᱮᱸ᱾ ᱟᱫᱚ ᱚᱱᱟ ᱠᱷᱟᱹᱛᱤᱨ ᱠᱷᱟᱹᱯᱟᱹᱨᱤ ᱫᱚ ᱢᱮᱱᱟᱜ ᱜᱮᱭᱟ, ᱚᱱᱠᱟ ᱮᱜᱮᱨ ᱠᱚᱦᱚᱸ ᱢᱮᱱᱟᱜ ᱠᱟᱜ ᱜᱮᱭᱟ᱾ ᱟᱫᱚ ᱚᱱᱟ ᱢᱮᱱᱛᱮ ᱡᱮ ᱢᱤᱫᱴᱟᱝ ᱵᱟᱹᱫᱽ ᱨᱮ ᱵᱟᱵᱚᱱ ᱠᱟᱹᱢᱤᱭᱟ, ᱚᱱᱠᱟ ᱢᱟ ᱵᱟᱝᱟ᱾ ᱱᱟᱞᱦᱟ ᱛᱩᱢᱟᱹᱞ ᱵᱟᱢ ᱠᱚᱨᱟᱣ ᱠᱷᱟᱱ ᱫᱚ ᱡᱚᱢᱟᱢ ᱪᱤᱠᱟᱹᱛᱮ? ᱚᱱᱟ ᱜᱮᱛᱚ᱾ ᱟᱹᱥᱩᱞᱚᱜ ᱟᱢ ᱪᱤᱠᱟᱹᱛᱮ? ᱦᱮᱸ᱾ ᱟᱫᱚ ᱱᱟ ᱤᱧ ᱦᱚᱸ ᱡᱟᱦᱟᱸ ᱛᱤᱥ ᱜᱮ ᱱᱟᱥᱮᱱᱟᱜ ᱮᱜᱮᱨ ᱦᱟᱞᱟᱧ ᱵᱤᱱ ᱵᱟᱠᱷᱟᱡ᱾ ᱦᱳᱭ, ᱚᱱᱟ ᱵᱟᱹᱫᱽ ᱨᱮᱜᱮ ᱱᱟ ᱪᱷᱩᱴᱤ ᱫᱚ ᱱᱟᱦᱟᱜ, ᱩᱱ ᱡᱚᱠᱷᱟᱡ ᱩᱱ ᱡᱚᱠᱷᱟᱡ ᱮᱜᱮᱨᱤᱧ ᱵᱤᱱ ᱡᱟᱦᱟᱱᱟᱜ ᱜᱮ ᱦᱟᱸᱜ᱾ ᱦᱳᱭ ᱱᱟ᱾ ᱦᱳᱭ ᱱᱟ᱾ ᱮᱱᱟ ᱟᱹᱵᱤᱱ ᱫᱚ ᱚᱠᱟ ᱥᱮᱱ ᱵᱤᱱ ᱩᱰᱩᱠ ᱟᱠᱟᱱᱟ? ᱮᱱᱟ ᱴᱟᱺᱰᱤ ᱡᱚᱝ ᱞᱤᱧ ᱪᱟᱞᱟᱣ ᱞᱮᱱᱟ᱾ ᱦᱳᱭ, ᱟᱹᱣᱨᱤ ᱞᱤᱧ ᱟᱹᱨᱩᱵᱚᱜᱼᱟ᱾ ᱚᱱᱟ ᱠᱷᱟᱹᱛᱤᱨ ᱱᱟ ᱮᱱᱟᱝ ᱠᱷᱚᱱ ᱰᱷᱟᱱ ᱰᱷᱟᱱ ᱥᱚᱭᱤᱧ ᱠᱟᱱᱟ᱾ ᱟᱹᱵᱤᱱ ᱫᱚ ᱤᱡ ᱡᱮᱴᱟ ᱛᱮᱜᱮ ᱢᱮᱱᱟᱜ ᱵᱤᱱᱟ᱾ ᱮᱱᱟ ᱴᱟᱺᱰᱤ ᱦᱩᱭ ᱠᱟᱛᱮ ᱫᱚ ᱟᱹᱨᱩᱵᱚᱜ ᱠᱟᱛᱷᱟ ᱥᱮ᱾ ᱮᱱᱟ ᱱᱚᱜᱼᱚᱭ ᱞᱤᱧ ᱪᱟᱞᱟᱣ ᱜᱚᱫᱚᱜ ᱠᱟᱱᱟ, ᱟᱢᱮᱢ ᱧᱟᱢ ᱜᱚᱫ ᱠᱮᱫ ᱞᱤᱧᱟ᱾ ᱚ, ᱟᱹᱨᱩᱵᱚᱜ ᱜᱮᱵᱤᱱ ᱥᱮᱱᱚᱜ ᱠᱟᱱᱟ? ᱦᱳᱭ᱾ ᱚ ᱦᱚᱸ, ᱱᱟᱯᱟᱭ ᱮᱱᱟ, ᱥᱮᱱᱚᱜ ᱵᱤᱱ ᱦᱟᱸᱜ᱾ ᱮᱱᱟ ᱢᱟᱹᱭ, ᱫᱟᱹᱛᱟᱹᱱᱤ ᱠᱚᱵᱤᱱ ᱥᱟᱵ ᱠᱟᱜᱼᱟ ᱥᱮ ᱵᱟᱝᱟ? ᱮᱱᱟ ᱢᱤᱫᱴᱮᱡ ᱤᱧ ᱥᱟᱵ ᱛᱟᱨᱟ ᱞᱮᱜᱼᱟ᱾ ᱢᱤᱫᱴᱮᱡ ᱦᱮᱱᱟᱜᱼᱟ ᱵᱟ? ᱟᱢ ᱫᱚ ᱵᱟᱢ ᱫᱟᱹᱛᱟᱹᱱᱤ ᱵᱟᱹᱧ ᱫᱟᱹᱛᱟᱹᱱᱤ ᱟᱠᱟᱱᱟ, ᱤᱧ ᱢᱟ ᱚᱱᱠᱟ ᱜᱤᱧ ᱚᱰᱚᱠ ᱦᱮᱡ ᱮᱱᱟ᱾ ᱚᱠᱚᱭ ᱵᱟᱠᱷᱨᱟ ᱱᱟᱢ ᱟᱹᱜᱩ ᱞᱮᱜᱼᱟ? ᱮᱱᱟ ᱱᱚᱝᱠᱟ ᱜᱤᱧ ᱥᱟᱵ ᱛᱟᱨᱟ ᱞᱮᱜᱼᱟ᱾ ᱟᱪᱪᱷᱟ, ᱟᱪᱪᱷᱟ᱾ ᱤᱧ ᱞᱟᱹᱭ ᱤᱨᱤᱞᱤᱧ ᱠᱚᱲᱟ ᱠᱚ ᱧᱟᱢᱮ ᱠᱷᱟᱱ ᱚᱱᱛᱮ ᱨᱤᱧ ᱮᱢᱟᱭᱟ᱾ ᱦᱮᱸ᱾ ᱮᱱᱟ, ᱟᱹᱵᱤᱱ ᱴᱷᱮᱱ ᱫᱚ ᱴᱚᱱᱴᱚ ᱦᱟᱲᱟᱢ ᱫᱚ ᱛᱤᱱ ᱨᱮᱱᱟᱭ ᱦᱮᱡ ᱞᱮᱱ ᱛᱮ? ᱮᱱᱟ ᱵᱩᱨ ᱵᱩᱨ ᱛᱮ᱾ ᱵᱩᱨ ᱥᱮᱛᱟᱜ ᱨᱮ ᱦᱮᱡ ᱞᱮᱱᱟ᱾ ᱥᱤᱢ ᱠᱚ ᱨᱟᱜ ᱟᱠᱟᱜᱼᱟ, ᱩᱱᱤ ᱦᱮᱡ ᱛᱚᱨᱟ ᱟᱠᱟᱱᱟ᱾ ᱥᱤᱢ ᱨᱟᱜ ᱥᱚᱸᱜᱮ ᱜᱮ ᱦᱮᱡ ᱛᱚᱨᱟ ᱟᱠᱟᱱᱟ᱾ ᱮᱱᱟ ᱢᱟᱹᱭ, ᱤᱧ ᱴᱷᱮᱱ ᱚᱱᱟᱭ ᱦᱮᱡ ᱞᱮᱱᱟᱭ ᱧᱩᱛ ᱨᱮ᱾ ᱚ ᱦᱚᱸ᱾ ᱤᱧ ᱢᱟᱧ ᱡᱟᱹᱯᱤᱫ ᱞᱮᱜᱼᱟ, ᱤᱧ ᱞᱟᱹᱭᱮᱜᱼᱟ, "ᱚᱠᱚᱭ ᱠᱩᱢᱵᱽᱲᱩ ᱠᱟᱱᱟ?" ᱵᱚᱛᱚᱨ ᱜᱤᱧ ᱵᱩᱡᱷᱟᱹᱣ ᱠᱮᱜᱼᱟ᱾ ᱟᱫᱚ ᱮᱠᱞᱟ ᱚᱲᱟᱜ ᱨᱮ ᱮᱱᱟᱭ ᱰᱷᱟᱯ ᱰᱷᱟᱯᱟᱨ ᱟᱢᱟᱭ, ᱟᱫᱚ ᱵᱟᱢ ᱵᱚᱛᱚᱨᱚᱜᱼᱟ? ᱮᱱᱟ ᱢᱟᱹᱭ ᱮᱦᱮᱨᱚᱜ ᱠᱟᱱ ᱫᱚ᱾ ᱮᱱᱟᱢ ᱦᱤᱲᱤᱧ ᱠᱮᱜᱼᱟ ᱵᱟ, ᱞᱟᱴᱷᱟ ᱢᱟᱱᱟ ᱯᱟᱹᱪᱷᱞᱟᱹ ᱥᱮᱫ ᱨᱮ᱾ ᱮᱱᱟ ᱢᱟ, ᱤᱧ ᱫᱩᱧ ᱦᱤᱲᱤᱧ ᱠᱟᱜᱼᱟ᱾ ᱯᱟᱹᱪᱷᱞᱟᱹ ᱥᱮᱫ ᱨᱮ ᱞᱟᱴᱷᱟ ᱭᱟ, ᱵᱟᱭ ᱴᱷᱤᱠᱟᱹ ᱫᱟᱲᱮᱭᱟᱜ ᱠᱟᱱᱟ᱾ ᱚᱱᱟ ᱨᱚᱠᱟ ᱨᱚᱠᱟ ᱩᱢ ᱨᱚᱠᱟ ᱨᱚᱠᱟ ᱩᱢ ᱯᱷᱟᱨᱪᱟᱜᱼᱟ᱾ ᱵᱟᱝᱟ, ᱩᱢ ᱯᱷᱟᱨᱪᱟᱜ ᱱᱟᱦᱟᱜ ᱤᱧ ᱟᱹᱣᱨᱤᱧ ᱛᱩᱯᱩᱱ ᱫᱚ᱾ ᱚᱱᱟ ᱫᱚ ᱠᱷᱚᱛ ᱤᱭᱟᱹ ᱵᱚ ᱪᱟᱞᱟᱜ ᱫᱚ ᱦᱟᱸᱜ᱾ ᱠᱷᱚᱛ ᱫᱤᱯᱤᱞ? ᱦᱳᱭ᱾ ᱮᱱᱟ, ᱜᱩᱲᱟᱹ ᱠᱩᱲ ᱵᱤᱱ ᱟᱹᱜᱩ ᱠᱟᱜᱼᱟ? ᱵᱟᱝᱟ, ᱦᱤᱲᱤᱧ ᱠᱟᱜ ᱞᱤᱧ ᱠᱟᱱᱟ᱾ ᱤᱧ ᱢᱟ ᱜᱩᱲᱟᱹ ᱠᱩᱲ ᱵᱟᱹᱧ ᱜᱟᱥᱟᱣ ᱠᱷᱟᱱ, ᱤᱧ ᱢᱟ, ᱪᱮᱫ ᱤᱧ ᱞᱟᱹᱭᱟ, ᱴᱟᱺᱰᱤ ᱜᱮ ᱵᱟᱝ ᱚᱰᱚᱠᱚᱜᱼᱟ᱾ ᱟᱫᱚ ᱚᱱᱟ ᱠᱷᱟᱹᱛᱤᱨ ᱜᱩᱰᱟᱹ ᱠᱚ ᱚᱲᱟᱜ ᱨᱮᱫᱚ ᱦᱮᱱᱟᱜᱼᱟ ᱱᱩᱱᱟᱹᱜ ᱜᱟᱱ᱾ ᱟᱫᱚ ᱟᱹᱵᱤᱱ ᱫᱟᱹᱛᱟᱹᱱᱤᱧ ᱠᱚᱭ ᱠᱮᱫ ᱵᱤᱱᱟ, ᱟᱹᱵᱤᱱ ᱧᱮᱞᱛᱮ ᱚᱱᱟ ᱱᱚᱰᱮ ᱫᱚ ᱜᱩᱰᱟᱹ ᱠᱚ ᱵᱟᱹᱧ ᱧᱟᱢᱮᱜᱼᱟ᱾ ᱮᱱᱟ ᱴᱚᱱᱴᱚ ᱦᱟᱲᱟᱢ ᱫᱚ ᱛᱤᱱᱟᱹᱜ ᱠᱟᱛᱮ ᱱᱟᱭ ᱞᱟᱹᱭᱟᱫ ᱵᱤᱱᱟ ᱟᱹᱵᱤᱱ ᱫᱚ ᱢᱩᱡᱽᱨᱤ? ᱦᱮᱸ, 250 ᱠᱟᱛᱮ᱾ ᱦᱳᱭ᱾ 250? ᱦᱳᱭ᱾ ᱦᱳᱭ᱾ ᱦᱟᱯᱮ ᱴᱚᱱᱴᱚ ᱦᱟᱲᱟᱢ ᱦᱤᱡᱩᱜ ᱢᱮ ᱦᱟᱸᱜ ᱞᱟᱝ ᱮᱢᱟᱢ ᱠᱟᱱᱟ᱾ ᱛᱤᱱᱟᱹᱜ ᱞᱟᱹᱭᱟᱫ ᱢᱮᱭᱟ? ᱮᱱᱟ 200 ᱴᱟᱠᱟᱭ ᱢᱤᱛᱟᱹᱧ ᱠᱟᱱᱟᱭ᱾ ᱞᱟᱹᱭᱟᱭ, "ᱟᱢ ᱫᱚᱢ ᱵᱚᱭᱚᱥ ᱟᱠᱟᱱᱟᱢ, ᱵᱩᱰᱷᱤ ᱧᱚᱜ ᱜᱮᱭᱟ, ᱟᱢ ᱫᱚ ᱵᱟᱢ ᱠᱟᱹᱢᱤ ᱫᱟᱲᱮᱭᱟᱜᱼᱟ᱾" ᱦᱳᱭ᱾ ᱚᱦᱚᱧ ᱵᱩᱡᱷᱟᱹᱣ ᱠᱮᱜᱼᱟ, ᱵᱩᱡᱷᱟᱹᱣ ᱠᱮᱜᱼᱟᱹᱧ᱾ ᱮᱱᱟ ᱟᱯᱮ ᱞᱮᱠᱟ ᱧᱮᱞᱮᱫ ᱠᱚᱣᱟᱭ ᱚᱠᱚᱭ ᱱᱟᱣᱟ ᱱᱟᱣᱟ ᱵᱟᱹᱦᱩ ᱠᱩᱲᱤ, ᱚᱠᱚᱭ ᱠᱚ ᱠᱩᱪᱤ ᱧᱚᱜ ᱜᱮᱭᱟ, ᱩᱱᱠᱩ ᱫᱚ ᱱᱟ ᱡᱟᱹᱥᱛᱤ ᱯᱩᱭᱥᱟᱹ ᱮᱢᱟ ᱠᱚ ᱠᱟᱱᱟᱭ᱾ ᱦᱳᱭ ᱱᱟ᱾ ᱮᱱᱟ ᱟᱹᱰᱤ ᱠᱷᱟᱨᱟᱯ ᱱᱚᱡᱚᱨ ᱛᱟᱭᱱᱟ ᱴᱚᱱᱴᱚ ᱦᱟᱲᱟᱢᱟᱜ ᱫᱚ᱾ ᱠᱷᱟᱨᱟᱯ ᱱᱚᱡᱚᱨ ᱛᱟᱭ᱾ ᱟᱨ ᱤᱧ ᱢᱟ ᱨᱟᱴ ᱯᱟᱴ ᱮᱜᱮᱨ ᱠᱩᱲᱤ ᱪᱮ᱾ ᱦᱳᱭ, ᱦᱳᱭ, ᱦᱳᱭ᱾ ᱚᱱᱟ ᱠᱷᱟᱹᱛᱤᱨ ᱤᱧ ᱫᱚ, ᱚᱱᱟ ᱠᱷᱟᱹᱛᱤᱨ 200 ᱴᱟᱠᱟᱭ ᱢᱮᱱ ᱠᱟᱣᱫᱤᱧᱟ᱾ ᱮᱱᱟ ᱦᱳᱭ᱾ ᱟᱫᱚ ᱤᱧ ᱦᱚᱸ ᱡᱩᱫᱤ ᱟᱹᱵᱤᱱ ᱞᱮᱠᱟ ᱥᱤᱵᱤᱞ ᱥᱤᱵᱤᱞᱤᱧ ᱨᱚᱲ ᱠᱮᱭᱟ, ᱟᱨ ᱤᱧ ᱦᱚᱸ ᱡᱩᱫᱤ ᱵᱚᱭᱚᱥ ᱟᱹᱵᱤᱱ ᱠᱷᱚᱡ ᱠᱟᱹᱴᱤᱡ ᱠᱚᱢ ᱠᱚᱜᱼᱟ, ᱛᱚᱵᱮ ᱫᱚ ᱯᱟᱞᱮ ᱤᱧ ᱫᱚ 300 ᱜᱟᱱᱮ ᱮᱢ ᱠᱤᱧᱟᱹ᱾ ᱦᱳᱭ ᱱᱟ᱾ ᱦᱳᱭ ᱱᱟ᱾ ᱟᱹᱰᱤ ᱠᱷᱟᱨᱟᱯ ᱱᱚᱡᱚᱨ ᱛᱟᱭᱱᱟ ᱩᱱᱤ ᱦᱟᱲᱟᱢᱟᱜ ᱫᱚ᱾ ᱟᱹᱞᱤᱧ ᱫᱚ ᱵᱟᱹᱞᱤᱧ ᱵᱟᱲᱟᱭ ᱟᱠᱟᱫᱟ ᱩᱱᱤ ᱦᱟᱲᱟᱢ ᱫᱚ᱾ ᱮ ᱴᱚᱱᱴᱚ ᱠᱩᱢᱟᱹᱝ, ᱟᱫᱚ ᱵᱟᱹᱫᱽ ᱥᱮᱱᱮᱢ ᱦᱮᱡ ᱩᱛᱟᱹᱨ ᱮᱱᱟ ᱵᱟ? ᱦᱮᱸᱛᱮ ᱠᱩᱢᱟᱹᱝ ᱵᱟᱹᱦᱩ, ᱟᱯᱮᱭᱟᱜ ᱫᱚ ᱫᱟᱭᱤᱛᱛᱚ ᱜᱮᱭᱟᱱ ᱢᱮᱱᱛᱮ ᱢᱮᱱᱟᱜ ᱛᱟᱯᱮᱭᱟ ᱥᱮ ᱵᱟᱝ? ᱢᱮᱱᱟᱜᱼᱟ, ᱢᱮᱱᱟᱜᱼᱟ᱾ ᱢᱮᱱᱟᱜ ᱛᱟᱯᱮᱭᱟ? ᱡᱩᱫᱤ ᱢᱮᱱᱟᱜᱼᱟ, ᱛᱚᱵᱮ ᱠᱷᱟᱱ ᱪᱮᱫᱟᱜ ᱱᱤᱛᱚᱜ ᱫᱷᱟᱹᱵᱤᱡ ᱤᱧᱟᱹᱜ ᱠᱷᱚᱛ ᱢᱟᱫᱮ ᱛᱮᱜᱮ ᱵᱟᱯᱮ ᱥᱮᱱ ᱟᱠᱟᱱᱟ? ᱱᱚᱜᱼᱚ ᱱᱟ ᱫᱚ ᱪᱮᱫ ᱠᱟᱱᱟ, ᱵᱟᱵᱤᱱ ᱧᱮᱞ ᱧᱟᱢᱮᱜᱼᱟ? ᱚᱱᱟ ᱢᱟ ᱫᱟᱹᱛᱟᱹᱱᱤ ᱜᱮᱞᱤᱧ ᱧᱮᱞᱮᱫ ᱜᱮᱭᱟ, ᱢᱮᱱᱠᱷᱟᱱ ᱟᱯᱮ ᱢᱟ ᱥᱮᱛᱟᱜ ᱨᱮᱜᱮ ᱛᱤᱧ ᱞᱟᱹᱭ ᱟᱠᱟᱫ ᱯᱮᱭᱟ, ᱥᱮᱛᱟᱜ ᱨᱮᱯᱮ ᱥᱮᱱᱚᱜᱼᱟ ᱟᱨ ᱵᱟᱹᱥᱭᱟᱹᱢ ᱠᱷᱟᱱ ᱜᱤᱧ ᱪᱷᱩᱴᱤ ᱠᱟᱯᱮᱭᱟ᱾ ᱟᱢ ᱪᱮᱫ ᱮᱢ ᱞᱟᱹᱭ ᱠᱮᱜᱼᱟ? ᱟᱢᱮᱢ ᱦᱮᱡ ᱮᱱᱟ ᱚᱲᱟᱜ ᱛᱮ ᱵᱷᱳᱨ ᱵᱷᱳᱨ, ᱩᱱ ᱡᱚᱠᱷᱟᱜ ᱫᱚ ᱚᱠᱚᱭ ᱵᱮᱨᱮᱫ ᱠᱚᱜᱼᱟ ᱢᱟᱥᱮ? ᱮ ᱴᱚᱱᱴᱚ ᱠᱩᱢᱟᱹᱝ, ᱟᱢ ᱡᱮᱢ ᱦᱚᱦᱚᱣᱟᱞᱮ ᱠᱟᱱᱟ ᱟᱞᱮ, ᱥᱮᱛᱟᱜ ᱨᱮᱢ ᱦᱚᱦᱚ, ᱤᱧ ᱢᱟᱧ ᱡᱟᱹᱯᱤᱫ ᱞᱮᱜᱼᱟ, ᱟᱸᱜᱚᱵᱮᱫ ᱛᱟᱦᱮᱸᱧ, ᱩᱱᱟᱹᱜ ᱚᱠᱛᱚ ᱨᱮ ᱦᱮᱡ ᱮᱱᱛᱮᱢ ᱦᱚᱦᱚᱣᱟᱫ ᱞᱮᱭᱟ, ᱦᱮᱸ? ᱩᱱ ᱡᱚᱠᱷᱟᱜ ᱢᱟ ᱛᱟᱞᱟ ᱧᱤᱫᱟᱹ ᱞᱮᱠᱟᱞᱮ ᱵᱩᱡᱷᱟᱹᱣ ᱠᱮᱜᱼᱟ᱾ ᱟᱫᱚ ᱥᱮᱛᱟᱜ ᱵᱮᱨᱮᱫ ᱠᱟᱛᱮ ᱨᱟᱪᱟ ᱡᱚᱜ, ᱵᱟᱹᱴᱤ ᱜᱟᱥᱟᱣ, ᱫᱟᱜ ᱞᱩ, ᱫᱟᱠᱟ ᱪᱚᱸᱫᱟ, ᱮᱢᱟᱱ ᱛᱮᱢᱟᱱ ᱠᱟᱹᱢᱤ, ᱵᱟᱹᱦᱩ ᱠᱩᱲᱤᱭᱟᱜ ᱠᱟᱹᱢᱤᱢ ᱵᱟᱲᱟᱭ ᱜᱮᱭᱟ᱾ ᱦᱮᱸᱛᱮ ᱠᱩᱢᱟᱹᱝ ᱵᱟᱹᱦᱩ, ᱱᱩᱱᱟᱹᱝ ᱠᱟᱛᱷᱟ ᱡᱩᱫᱤᱢ ᱢᱮᱱᱮᱜᱼᱟ, ᱛᱚᱵᱮ ᱤᱧᱟᱹᱜ ᱚᱱᱟ ᱠᱷᱚᱛ ᱢᱟᱫᱮ ᱜᱮ ᱵᱟᱢ ᱥᱮᱱ ᱞᱮᱱᱟ? ᱟᱢ ᱫᱚ ᱟᱢᱟᱜ ᱠᱷᱚᱛ ᱢᱟᱫᱮ ᱠᱷᱚᱱᱟᱜ ᱵᱟᱹᱫᱽ ᱨᱮ ᱱᱟᱦᱟᱜ ᱡᱷᱚᱲᱟ ᱛᱮᱢ ᱫᱤᱯᱤᱞ ᱟᱹᱜᱩᱭ, ᱢᱮᱱᱠᱷᱟᱱ ᱤᱧ ᱴᱷᱮᱱ ᱫᱚᱢ ᱵᱟᱝᱟᱜ ᱠᱟᱱᱟ᱾ ᱮ ᱠᱩᱢᱟᱹᱝ, ᱱᱚᱜᱼᱚᱭ ᱱᱚᱣᱟ ᱫᱚ ᱦᱩᱭᱩᱜ ᱠᱟᱱᱟ ᱥᱮᱛᱟᱜ ᱨᱮ ᱫᱟᱹᱛᱟᱹᱱᱤ ᱫᱟᱹᱛᱟᱹᱱᱤᱧ ᱦᱮᱡ ᱮᱱᱟ, ᱚᱱᱟ ᱫᱟᱹᱛᱟᱹᱱᱤ ᱠᱟᱛᱮ ᱱᱚᱰᱮᱧ ᱜᱤᱰᱤ ᱦᱚᱴᱚ ᱠᱟᱜᱼᱟ᱾ ᱚᱱᱟ ᱠᱟᱛᱷᱟ ᱜᱮᱛᱚ, ᱡᱩᱫᱤ ᱥᱮᱛᱟᱜ ᱨᱮᱜᱮ ᱤᱧᱟᱹᱜ ᱠᱷᱚᱛ ᱢᱟᱫᱮ ᱠᱷᱚᱱᱟᱜ ᱫᱟᱹᱛᱟᱹᱱᱤ ᱫᱟᱹᱛᱟᱹᱱᱤ ᱛᱮᱯᱮ ᱤᱫᱤ ᱠᱮᱭᱟ, ᱛᱚᱵᱮ ᱪᱮᱫ ᱵᱟᱭ ᱜᱟᱱ ᱠᱚᱜᱼᱟ? ᱮ ᱠᱩᱢᱟᱹᱝ, ᱟᱢ ᱫᱚ ᱟᱹᱰᱤ ᱵᱟᱹᱲᱛᱤ ᱠᱟᱛᱷᱟᱢ ᱨᱚᱲᱮᱜᱼᱟ᱾ ᱠᱷᱟᱹᱞᱤ ᱟᱢ ᱜᱮ ᱟᱹᱰᱤ ᱪᱟᱞᱟᱠᱮᱢ ᱵᱷᱟᱹᱵᱤᱜ ᱠᱟᱱᱟ ᱵᱟ? ᱟᱞᱮ ᱫᱚᱞᱮ ᱵᱚᱠᱟ ᱜᱮᱭᱟ ᱡᱮᱢᱚᱱ, ᱟᱞᱮ ᱢᱟ ᱛᱤᱥ ᱦᱚᱸ ᱵᱟᱞᱮ ᱠᱟᱹᱢᱤ ᱠᱟᱜᱼᱟ ᱚᱠᱟ ᱨᱮᱦᱚᱸ᱾ ᱵᱟᱥᱮ, ᱟᱢ ᱡᱮ ᱱᱚᱰᱮ ᱵᱩᱫᱷᱤᱢ ᱚᱰᱚᱠ ᱟᱞᱮ ᱠᱟᱱᱟ, ᱟᱢ ᱠᱩᱢᱟᱹᱝ ᱫᱚ ᱟᱞᱮ ᱪᱮᱫ ᱵᱟᱞᱮ ᱵᱟᱰᱟᱭᱟ ᱟᱢ ᱚᱠᱟ ᱞᱮᱠᱟᱱᱟᱢ? ᱠᱷᱟᱹᱞᱤ ᱵᱟᱹᱦᱩ ᱠᱩᱲᱤ ᱚᱠᱚᱭ ᱠᱩᱪᱤ ᱧᱚᱜ ᱠᱚ ᱠᱷᱟᱱ ᱫᱚ ᱡᱟᱹᱥᱛᱤ ᱯᱩᱭᱥᱟᱹ, ᱟᱨ ᱤᱧ ᱞᱮᱠᱟᱱ ᱠᱚ ᱫᱚ ᱠᱚᱢ ᱯᱩᱭᱥᱟᱹ᱾ ᱟᱢᱟᱜ ᱱᱚᱡᱚᱨ ᱠᱷᱟᱨᱟᱯ ᱜᱮᱭᱟ ᱠᱩᱢᱟᱹᱝ, ᱟᱢᱟᱜ ᱱᱚᱡᱚᱨ ᱠᱷᱟᱨᱟᱯ ᱜᱮᱭᱟ, ᱤᱧ ᱵᱮᱥ ᱴᱷᱤᱠᱤᱧ ᱵᱟᱲᱟᱭᱟ ᱠᱩᱢᱟᱹᱝ᱾ ᱦᱮᱸ᱾ ᱠᱩᱢᱟᱹᱝ ᱵᱟᱹᱦᱩ, ᱱᱩᱱᱟᱹᱝ ᱠᱟᱛᱷᱟ ᱫᱚ ᱵᱟᱯᱮ ᱢᱮᱱ ᱫᱟᱲᱮᱭᱟᱹᱧᱟ᱾ ᱵᱟᱝᱟ, ᱵᱟᱝᱟ, ᱱᱩᱱᱟᱹᱝ ᱠᱟᱛᱷᱟ ᱫᱚ ᱵᱟᱯᱮ ᱢᱮᱱ ᱫᱟᱲᱮᱭᱟᱹᱧᱟ᱾ ᱦᱟᱺᱰᱤ ᱵᱟᱹᱴᱤ ᱵᱩᱰᱷᱤ ᱡᱟᱢᱟ ᱠᱚ ᱞᱟᱹᱭ ᱛᱮᱫᱚ, ᱚᱱᱟ ᱪᱮᱫ ᱵᱟᱹᱧ ᱟᱸᱡᱚᱢ ᱠᱟᱜᱼᱟ? ᱦᱮᱸ? ᱡᱚᱛᱚᱱᱟᱜ ᱞᱮ ᱵᱟᱲᱟᱭᱟ᱾ ᱠᱩᱢᱟᱹᱝ ᱵᱟ, ᱠᱷᱚᱵᱚᱨᱫᱟᱨᱤᱧ ᱢᱮᱛᱟᱢ ᱠᱟᱱᱟ᱾ ᱪᱮᱫ ᱠᱷᱚᱵᱚᱨ? ᱠᱷᱚᱵᱚᱨᱫᱟᱨᱤᱧ ᱢᱮᱛᱟᱢ ᱠᱟᱱᱟ᱾ ᱦᱟᱱᱛᱮ ᱱᱟᱛᱮ ᱠᱟᱛᱷᱟ ᱟᱞᱚᱯᱮ ᱞᱟᱹᱭᱟ ᱵᱟᱵᱟ᱾ ᱦᱟᱱᱛᱮ ᱱᱟᱛᱮ ᱫᱚ ᱪᱮᱫ? ᱟᱨ ᱵᱟᱝᱠᱷᱟᱱ ᱪᱚᱴ ᱵᱚᱦᱚᱜ ᱨᱮ ᱢᱤᱫ ᱫᱷᱟᱣ᱾ ᱮᱱᱟ, ᱟᱢ ᱫᱚ ᱪᱮᱫ ᱵᱟᱞᱮ ᱴᱷᱤᱠᱟᱹ ᱠᱟᱜ ᱢᱮᱭᱟ? ᱵᱷᱟᱹᱜᱤ ᱴᱷᱤᱠ ᱞᱮ ᱴᱷᱤᱠᱟᱹ ᱠᱟᱜ ᱢᱮᱭᱟ᱾ ᱚᱠᱟ ᱞᱮᱠᱟᱢ ᱵᱩᱡᱷᱟᱹᱣ ᱜᱮᱭᱟ? ᱟᱯᱮ ᱞᱮᱠᱟᱱ ᱢᱚᱱᱮ ᱤᱧ ᱫᱚᱨᱠᱟᱨ ᱵᱟᱝ᱾ ᱫᱚᱨᱠᱟᱨ, ᱟᱞᱮ ᱦᱚᱸ ᱢᱮᱱᱠᱷᱟᱱ ᱟᱯᱮ ᱡᱟᱦᱟᱸ ᱞᱮᱠᱟ ᱵᱟᱹᱦᱩ ᱠᱩᱲᱤ ᱠᱟᱱᱟ ᱯᱮ ᱥᱮ, ᱤᱧ ᱡᱚᱛᱚ ᱵᱮᱥ ᱴᱷᱤᱠᱤᱧ ᱴᱷᱤᱠᱟᱹᱭᱟ᱾ ᱟᱢ ᱞᱮᱠᱟᱱᱤᱡ ᱢᱟ ᱫᱷᱟᱹᱨᱛᱤ ᱨᱮᱢ ᱴᱩᱸᱰᱤ ᱧᱚᱜ ᱜᱮᱭᱟ᱾ ᱡᱚᱴᱟᱣ, ᱵᱟᱝᱟ, ᱵᱟᱝᱟ, ᱡᱚᱴᱟᱣ᱾ ᱱᱚᱜᱼᱚ ᱱᱤᱭᱟᱹ ᱠᱷᱟᱹᱛᱤᱨ ᱡᱚᱛᱚ ᱤᱧᱟᱹᱜ ᱠᱟᱹᱢᱤ ᱵᱚᱨᱵᱟᱫᱚᱜ ᱠᱟᱱᱟ᱾ ᱠᱟᱹᱢᱤ ᱵᱚᱨᱵᱟᱫᱚᱜ ᱠᱟᱱᱟ᱾ ᱱᱚᱜᱼᱚ ᱱᱤᱭᱟᱹ ᱠᱟᱱᱟ, ᱱᱚᱜᱼᱚ ᱱᱤᱭᱟᱹ ᱠᱟᱱᱟ ᱟᱥᱚᱞ ᱰᱟᱠᱛᱟᱨ ᱜᱚᱵᱚᱨᱫᱷᱚᱱ᱾ ᱟᱢ ᱵᱟᱹᱦᱩ ᱠᱩᱲᱤ ᱫᱚ ᱛᱮᱦᱮᱧ ᱫᱚ ᱵᱟᱞᱟᱝ ᱯᱩᱪᱩᱡ ᱢᱮᱭᱟ᱾ ᱛᱮᱦᱮᱧ ᱫᱚ ᱵᱟᱞᱟᱝ ᱯᱩᱪᱩᱡ ᱢᱮᱭᱟ᱾ ᱡᱷᱚᱲᱟ ᱛᱮᱜᱮᱧ ᱮᱢᱟ᱾ ᱰᱟᱝᱜᱤ, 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 ᱰᱩᱢ᱾